ᱪᱤᱠᱟᱹ ᱵᱟᱲᱟᱭ ᱠᱟᱱᱟᱢ ᱱᱟ? ᱵᱷᱤᱰᱤᱭᱳ ᱨᱮ ᱦᱮᱡ ᱠᱟᱛᱮ ᱠᱷᱟᱹᱞᱤ ᱱᱤᱰᱷᱤ ᱜᱮᱢ ᱤᱭᱟᱹᱭᱮᱫᱟ᱾ ᱱᱚᱣᱟ ᱵᱷᱤᱰᱤᱭᱳ ᱨᱮᱫᱚ ᱠᱷᱟᱹᱞᱤ ᱠᱚ ᱮᱱᱮᱡᱼᱟ, ᱵᱟᱠᱷᱟᱡ ᱥᱴᱟᱭᱤᱞ ᱛᱮᱠᱚ ᱫᱟᱬᱟ ᱵᱟᱲᱟᱭᱟ, ᱱᱚᱣᱟ ᱥᱮᱨᱮᱧ ᱠᱚ ᱤᱭᱩᱡᱟ᱾ ᱟᱢ ᱫᱚ ᱰᱮᱠᱮᱢ ᱦᱤᱞᱟᱹᱣ ᱮᱫᱟ, ᱛᱚᱠᱷᱚᱱᱮᱢ ᱤᱭᱩᱡᱽ ᱟᱠᱟᱫᱟ᱾ ᱟᱢ ᱫᱚ, ᱤᱧ ᱫᱚ ᱵᱟᱹᱧ ᱵᱩᱡᱽ ᱫᱟᱲᱮᱭᱟᱜ ᱠᱟᱱᱟ ᱟᱢᱟᱜ ᱯᱨᱚᱵᱞᱮᱢ ᱫᱚ ᱪᱮᱫ᱾ ᱳᱦᱳ, ᱛᱟᱨ ᱢᱟᱱᱮ ᱵᱩᱡᱽ ᱧᱟᱢ ᱠᱮᱫᱟ, ᱟᱢ ᱫᱚ ᱡᱟᱹᱱᱤᱡ ᱮᱢ ᱜᱚᱨᱚᱢ ᱟᱠᱟᱱᱟ, ᱚᱱᱟ ᱞᱟᱹᱜᱤᱫ ᱛᱮ ᱱᱤᱰᱷᱤ ᱠᱚᱫᱚᱢ ᱦᱤᱞᱟᱹᱣ ᱵᱟᱲᱟᱭᱮᱫᱟ᱾ ᱢᱮᱨᱚᱢ ᱰᱟᱹᱝᱨᱤ ᱞᱮᱠᱟ, ᱱᱩᱠᱩ ᱢᱮᱨᱚᱢ ᱰᱟᱹᱝᱨᱤ ᱵᱟᱢ ᱧᱮᱞ ᱠᱚᱣᱟ, ᱜᱚᱨᱚᱢ ᱟᱠᱟᱱ ᱠᱚ ᱥᱮ ᱯᱟᱞ ᱠᱷᱚᱡ ᱥᱚᱡᱷᱮ ᱠᱚ ᱫᱟᱹᱲᱟ, ᱮᱴᱟᱜ ᱯᱟᱴᱷᱟ ᱠᱚ ᱯᱟᱸᱡᱟ ᱵᱟᱲᱟ ᱠᱚᱣᱟ, ᱮᱴᱟᱜ ᱯᱟᱴᱷᱟ ᱪᱟᱞᱟᱣ ᱠᱟᱛᱮ ᱩᱱᱤᱭᱟᱜ ᱤᱭᱟᱹᱨᱮ ᱰᱮᱠᱮᱭ ᱦᱤᱞᱟᱹᱣ ᱛᱟᱭᱟ, ᱪᱟᱹᱲᱠᱤ ᱦᱤᱞᱟᱹᱣ ᱛᱟᱭᱟ᱾ ᱥᱮᱨᱚᱠᱚᱢ ᱟᱢ ᱦᱚᱸ ᱤᱱᱥᱴᱟᱜᱨᱟᱢ ᱨᱮ ᱦᱮᱡ ᱠᱟᱱᱟ ᱱᱤᱰᱷᱤ ᱦᱤᱞᱟᱹᱣ, ᱡᱟᱛᱮ ᱟᱢ ᱫᱚᱢ ᱜᱚᱨᱚᱢ ᱟᱠᱟᱱᱟ ᱛᱚ, ᱡᱟᱛᱮ ᱢᱮᱱᱛᱮ ᱱᱩᱠᱩ ᱠᱚᱲᱟ ᱜᱤᱫᱽᱨᱟᱹ ᱤᱧᱟᱹᱜ ᱠᱚ ᱰᱤᱮᱢ ᱤᱧ ᱟᱨ ᱩᱱᱠᱩ ᱥᱚᱸᱜᱮ ᱤᱧ ᱴᱟᱯᱟ ᱴᱩᱯᱩ, ᱡᱟᱛᱮ ᱚᱱᱟ ᱜᱚᱨᱢᱤ ᱠᱚ ᱥᱟᱱᱛᱚᱭ ᱛᱤᱧ, ᱚᱱᱟ ᱞᱟᱹᱜᱤᱫ ᱛᱮ ᱟᱢ ᱱᱚᱝᱠᱟ ᱵᱷᱤᱰᱤᱭᱳ ᱫᱚᱢ ᱠᱚᱨᱟᱣ ᱮᱫᱟ᱾ ᱡᱟᱦᱟᱸᱭ ᱥᱟᱫᱷᱟᱨᱚᱱ ᱦᱚᱲ ᱵᱟᱭ ᱜᱚᱨᱚᱢ ᱞᱮᱱᱠᱷᱟᱱ, ᱡᱟᱦᱟᱸᱭ ᱠᱩᱲᱤ ᱵᱟᱭ ᱜᱚᱨᱚᱢ ᱞᱮᱱᱠᱷᱟᱱ ᱱᱚᱝᱠᱟᱱᱟᱜ ᱵᱷᱤᱰᱤᱭᱳ ᱫᱚ ᱵᱟᱭ ᱡᱩᱛᱟ᱾ ᱟᱢ ᱫᱚ ᱱᱤᱥᱪᱚᱭᱮᱢ ᱜᱚᱨᱚᱢ ᱟᱠᱟᱱᱟ, ᱚᱱᱟ ᱞᱟᱹᱜᱤᱫ ᱛᱮ ᱱᱚᱝᱠᱟᱱᱟᱜ ᱵᱷᱤᱰᱤᱭᱳ ᱫᱚᱢ ᱡᱩᱛ ᱮᱫᱟ ᱤᱱᱥᱴᱟᱜᱨᱟᱢ ᱨᱮ ᱦᱮᱡ ᱠᱟᱛᱮ᱾ ᱡᱟᱦᱟᱸᱭ ᱥᱟᱫᱷᱟᱨᱚᱱ ᱥᱩᱥᱛᱷᱚ ᱦᱚᱲ ᱫᱚ ᱱᱚᱝᱠᱟᱱᱟᱜ ᱵᱷᱤᱰᱤᱭᱳ ᱫᱚ ᱵᱟᱭ ᱡᱩᱛᱟ᱾ ᱵᱷᱤᱰᱤᱭᱳ ᱡᱩᱛ ᱠᱟᱛᱮ ᱛᱷᱚᱲᱟ ᱢᱚᱡᱽ ᱧᱚᱜᱼᱟ᱾ ᱟᱨ ᱟᱢ ᱫᱚ ᱱᱤᱥᱪᱚᱭᱮᱢ ᱜᱚᱨᱚᱢ ᱟᱠᱟᱱᱟ, ᱜᱚᱨᱚᱢ ᱜᱚᱨᱚᱢ ᱛᱮ ᱮᱛᱚᱢ ᱤᱭᱟᱹᱣ ᱠᱟᱱᱟ ᱵᱟᱝ, ᱵᱟᱢ ᱥᱟᱦᱟᱣ ᱫᱟᱲᱮᱭᱟᱜ ᱠᱟᱱᱟ᱾ ᱱᱤᱛᱚᱜ ᱫᱚ ᱢᱮᱱᱫᱟᱹᱧ ᱤᱧ ᱫᱚ ᱠᱚᱞᱟ ᱜᱮ ᱪᱮᱫ, ᱚᱱᱟ ᱞᱟᱹᱜᱤᱫ ᱡᱟᱹᱱᱤᱡ ᱮᱢ ᱦᱮᱡ ᱟᱠᱟᱱᱟ, ᱚᱱᱟ ᱞᱟᱹᱜᱤᱫ ᱰᱮᱠᱮᱢ ᱦᱤᱞᱟᱹᱣ ᱮᱫᱟ, ᱠᱚᱲᱟ ᱦᱚᱲᱮᱢ ᱞᱚᱵᱷᱟᱣᱮᱫ ᱠᱚᱣᱟ, ᱚᱱᱟᱜᱮ ᱤᱧ ᱫᱚᱧ ᱢᱚᱱᱮᱭᱮᱫᱟ᱾ ᱡᱩᱫᱤ ᱚᱱᱟᱜᱮ ᱤᱭᱟᱹ ᱥᱟᱱᱟᱭᱮᱫ ᱢᱮᱭᱟ, ᱛᱟᱦᱚᱞᱮ ᱰᱟᱭᱨᱮᱠᱴ ᱤᱭᱟᱹ ᱠᱚᱢ ᱥᱮ ᱡᱮ ᱤᱧ ᱫᱚ ᱱᱚᱣᱟ ᱦᱟᱛᱟᱣ ᱥᱟᱱᱟᱧ ᱠᱟᱱᱟ, ᱤᱢᱟᱹᱧ ᱯᱮ, ᱡᱟᱦᱟᱸᱭ ᱤᱪᱪᱷᱩᱠ ᱦᱮᱱᱟᱜ ᱠᱟᱜ ᱯᱮ ᱠᱷᱟᱡ ᱫᱚ᱾ ᱡᱟᱦᱟᱸᱭ ᱟᱯᱮ ᱦᱚᱸ ᱡᱩᱫᱤ ᱠᱚᱲᱟ ᱦᱚᱲ ᱠᱚᱫᱚ ᱴᱟᱯᱟᱴᱚᱯ ᱥᱟᱱᱟ ᱠᱚ ᱛᱟᱦᱮᱱ ᱜᱮᱭᱟ ᱛᱚ, ᱟᱞᱮ ᱠᱚᱲᱟ ᱦᱚᱲ ᱦᱚᱸ, ᱛᱚ ᱩᱱᱠᱩ ᱜᱮ ᱰᱟᱭᱨᱮᱠᱴ ᱰᱤᱮᱢ ᱠᱚᱢ, ᱪᱟᱞᱟᱣ ᱠᱟᱛᱮ ᱟᱢ ᱠᱚ ᱴᱟᱯᱟᱴᱚᱯ ᱦᱚᱪᱚ ᱠᱟᱢᱟ᱾ ᱥᱤᱢᱯᱮᱞ ᱵᱮᱯᱟᱨ᱾ ᱤᱱᱥᱴᱟᱜᱨᱟᱢ ᱨᱮ ᱦᱮᱡ ᱠᱟᱛᱮ ᱱᱤᱰᱷᱤ ᱦᱤᱞᱟᱹᱣ ᱨᱮᱭᱟᱜ ᱫᱚ ᱪᱮᱫ ᱫᱚᱨᱠᱟᱨ? ᱯᱟᱹᱴᱷᱤ ᱢᱮᱨᱚᱢ ᱠᱚ ᱵᱟᱢ ᱧᱮᱞ ᱠᱟᱜ ᱠᱚᱣᱟ ᱡᱮ ᱰᱟᱭᱨᱮᱠᱴ ᱠᱚᱲᱟ ᱴᱷᱮᱡ ᱠᱚ ᱪᱟᱞᱟᱜᱼᱟ ᱟᱨ ᱠᱚ ᱰᱮᱠᱮ ᱠᱚ ᱦᱤᱞᱟᱹᱣ ᱛᱟᱠᱚᱣᱟ, ᱪᱟᱹᱲᱠᱤ ᱠᱚ ᱠᱷᱟᱹᱞᱤ ᱠᱚ ᱴᱩᱲᱩᱠ ᱴᱩᱲᱩᱠ ᱠᱚ ᱦᱤᱞᱟᱹᱣ ᱛᱟᱠᱚᱣᱟ ᱡᱮ ᱯᱟᱴᱷᱟ ᱦᱚᱸᱭ ᱵᱩᱡᱟ ᱱᱩᱭ ᱫᱚ ᱠᱷᱚᱡᱚᱜ ᱠᱟᱱᱟ ᱟᱨ ᱮᱢᱟᱣ ᱛᱮᱜᱮ᱾ ᱥᱮᱨᱚᱠᱚᱢ ᱟᱢ ᱦᱚᱸ ᱱᱩᱠᱩ ᱴᱷᱮᱡ ᱪᱟᱞᱟᱣ ᱠᱟᱛᱮ ᱤᱭᱟᱹᱭ ᱢᱮ, ᱚᱱᱟ ᱫᱷᱟᱨᱮ ᱯᱟᱥᱮ ᱨᱮᱱ ᱠᱚᱲᱟ ᱜᱮ ᱵᱟᱹᱱᱩᱜ ᱠᱟᱜ ᱠᱚᱣᱟ, ᱚᱸᱰᱮ ᱪᱟᱞᱟᱣ ᱠᱟᱛᱮ ᱩᱱᱠᱩᱣᱟᱜ ᱞᱚᱡ ᱨᱮ ᱫᱩᱲᱩᱵ ᱢᱮᱥᱮ, ᱩᱱᱠᱩ ᱠᱚ ᱵᱩᱡᱽ ᱧᱟᱢᱟ ᱡᱮ ᱟᱢ ᱫᱚ ᱤᱭᱟᱹᱢ ᱠᱷᱚᱡᱚᱜ ᱠᱟᱱᱟ, ᱠᱚᱞᱟᱢ ᱠᱷᱚᱡᱚᱜ ᱠᱟᱱᱟ, ᱛᱟᱦᱚᱞᱮ ᱩᱱᱠᱩ ᱜᱮᱠᱚ ᱴᱟᱯᱟᱴᱚᱯ ᱢᱮᱭᱟ ᱥᱚᱸᱜᱮ ᱥᱚᱝ᱾ ᱤᱱᱥᱴᱟᱜᱨᱟᱢ ᱨᱮ ᱦᱮᱡ ᱠᱟᱛᱮ ᱱᱚᱝᱠᱟᱱᱟᱜ ᱯᱷᱟᱞᱛᱩ ᱠᱚᱨᱟᱣ ᱨᱮᱭᱟᱜ ᱫᱚ ᱪᱮᱫ ᱫᱚᱨᱠᱟᱨ? ᱱᱟᱹᱝᱠᱤ ᱪᱩᱫᱤ ᱜᱮ ᱮᱢ ᱜᱚᱨᱚᱢ ᱟᱠᱟᱱ ᱠᱷᱟᱡ ᱫᱚ ᱜᱚᱨᱚᱢ ᱤᱭᱟᱹ ᱦᱚᱪᱚᱭ ᱢᱮ, ᱮᱱᱦᱚᱸ ᱱᱚᱣᱟ ᱤᱱᱥᱴᱟᱜᱨᱟᱢ ᱨᱮ ᱦᱮᱡ ᱠᱟᱛᱮ ᱫᱚ ᱱᱚᱝᱠᱟ ᱴᱷᱟᱹᱨᱠᱤ ᱜᱤᱨᱤ ᱫᱚ ᱟᱞᱚᱢ ᱠᱚᱨᱟᱣᱟ, ᱵᱩᱡᱽ? কথা কি ক্লিয়ার না ভেজাল আছে? ठंडी में मुझे दो चीज चाहिए, एक तो ठंड और दूसरा आप लोग बताओ। ᱳ, ᱱᱤᱛ ᱟᱹᱱᱤᱡ ᱵᱩᱡᱽ ᱠᱮᱫ ᱛᱟᱦᱞᱮ ᱟᱢᱟᱜ ᱵᱮᱯᱟᱨ ᱫᱚ, ᱟᱢ ᱛᱟᱦᱞᱮᱢ ᱜᱚᱨᱚᱢ ᱟᱠᱟᱱ ᱜᱮᱭᱟ, ᱚᱱᱟ ᱞᱟᱹᱜᱤᱫ ᱛᱮ ᱰᱚᱵᱚᱞ ᱢᱤᱱᱤᱝ ᱰᱚᱵᱚᱞ ᱢᱤᱱᱤᱝ ᱠᱟᱛᱷᱟ ᱫᱚᱢ ᱢᱮᱱ ᱫᱟ᱾ ᱦᱮᱸ, ᱱᱮᱛᱟᱨ ᱫᱚ ᱨᱮᱭᱟᱲ ᱫᱤᱱ ᱠᱟᱱ ᱜᱮᱭᱟ, ᱠᱷᱚᱡᱚᱜ ᱜᱮᱭᱟᱢ ᱨᱮᱭᱟᱲ ᱫᱤᱱ ᱴᱷᱟᱱᱰ ᱢᱤᱴ, ᱵᱩᱡᱮᱫ ᱜᱮᱭᱟᱞᱮ ᱟᱞᱮ ᱦᱚᱸ᱾ ᱟᱫᱚ ᱤᱱᱥᱴᱟᱜᱨᱟᱢ ᱨᱮ ᱦᱮᱡ ᱠᱟᱛᱮ ᱤᱭᱟᱹ ᱨᱮᱭᱟᱜ ᱫᱚ ᱪᱮᱫ? ᱮᱱᱟᱱ ᱨᱮ ᱢᱮᱛᱟᱫ ᱢᱮᱭᱟ ᱥᱮ, ᱰᱟᱭᱨᱮᱠᱴ DM ᱠᱚᱢ, ᱵᱟᱠᱷᱟᱡ ᱟᱯᱮ ᱟᱹᱛᱩ ᱨᱮ ᱫᱷᱟᱨᱮ ᱯᱟᱥᱮ ᱠᱚᱨᱮ ᱦᱚᱲ ᱵᱟᱹᱱᱩᱜ ᱠᱚᱣᱟ, ᱠᱚᱲᱟ ᱦᱚᱲ ᱵᱟᱹᱱᱩᱜ ᱠᱚᱣᱟ ᱠᱤ? ᱩᱱᱠᱩ ᱴᱷᱮᱱ ᱪᱟᱞᱟᱣ ᱠᱟᱛᱮ ᱰᱟᱭᱨᱮᱠᱴ ᱢᱮᱛᱟ ᱠᱚᱢ, ᱤᱧ ᱫᱚ ᱱᱚᱣᱟ ᱤᱭᱟᱹ ᱥᱟᱱᱟᱧ ᱠᱟᱱᱟ, ᱩᱱᱠᱩ ᱜᱮ ᱢᱮᱛᱟ ᱠᱚᱢ, ᱱᱚᱣᱟ ᱪᱮᱫ ᱞᱮᱠᱟ ᱵᱷᱤᱰᱤᱭᱳᱢ ᱡᱩᱛ ᱠᱟᱫᱟ, ᱩᱱᱠᱩ ᱥᱟᱢᱟᱝ ᱨᱮ ᱚᱱᱟ ᱢᱮᱱ ᱢᱮ, ᱥᱚᱸᱜᱮ ᱥᱚᱝ ᱠᱚ ᱮᱢᱟᱢᱟ᱾ ᱮᱱᱦᱚᱸ ᱤᱱᱥᱴᱟᱜᱨᱟᱢ ᱨᱮᱫᱚ ᱱᱚᱝᱠᱟᱱ ᱱᱚᱝᱨᱟ ᱫᱚ ᱟᱞᱚᱢ ᱠᱚᱨᱟᱣᱟ, ᱵᱩᱡᱽ ᱠᱮᱫᱟ? ᱟᱢ ᱡᱩᱫᱤ ᱦᱟᱛᱟᱣ ᱥᱟᱱᱟᱭᱮᱫ ᱢᱮᱭᱟ ᱵᱷᱟᱹᱭ, ᱰᱟᱭᱨᱮᱠᱴ ᱪᱟᱞᱟᱣ ᱠᱟᱛᱮ ᱢᱮᱛᱟ ᱠᱚᱢ ᱥᱮ᱾ ᱤᱱᱥᱴᱟᱜᱨᱟᱢ ᱨᱮ ᱦᱮᱡ ᱨᱮ ᱠᱟᱛᱮ ᱱᱚᱝᱠᱟᱱᱟᱜ ᱱᱚᱝᱨᱟᱢᱤ ᱫᱚ ᱪᱮᱫ ᱠᱚᱨᱟᱣ ᱨᱮ ᱥᱮ? ᱟᱢᱟᱜ ᱤᱢᱮᱡᱽ ᱦᱚᱸ ᱞᱟᱛᱟᱨ ᱨᱮ ᱟᱬᱜᱚᱱ ᱠᱟᱱ ᱛᱟᱢᱟ, ᱵᱟᱹᱲᱤᱡᱚᱜ ᱠᱟᱱ ᱛᱟᱢᱟ᱾ ᱛᱟᱨ ᱛᱷᱮᱠᱮ ᱵᱚᱨᱚᱝ ᱩᱱᱠᱩ ᱡᱟᱦᱟᱸᱭ ᱤᱭᱟᱹ ᱵᱤᱱᱟᱹ ᱤᱱᱥᱴᱟᱜᱨᱟᱢ ᱨᱮ ᱦᱮᱡ ᱠᱟᱛᱮ ᱜᱮ ᱥᱮ ᱞᱳᱠᱟᱞ ᱨᱮᱱ ᱜᱮ ᱢᱮᱛᱟ ᱠᱚᱢ ᱥᱮ ᱡᱮ ᱤᱧ ᱫᱚ ᱱᱚᱣᱟ ᱦᱟᱛᱟᱣ ᱥᱟᱱᱟᱧ ᱠᱟᱱᱟ, ᱤᱢᱟᱹᱧ ᱯᱮ, ᱥᱚᱸᱜᱮ ᱥᱚᱝ ᱠᱚ ᱮᱢᱟᱢᱟ, ᱵᱷᱤᱰᱤᱭᱳ ᱦᱚᱸ ᱵᱟᱝ ᱵᱷᱟᱭᱨᱟᱞᱚᱜ ᱛᱟᱢᱟ᱾ ᱟᱨ ᱱᱚᱝᱠᱟ ᱵᱷᱤᱰᱤᱭᱳ ᱡᱩᱛ ᱠᱟᱛᱮ ᱦᱚᱸ ᱚᱱᱟ ᱵᱷᱤᱰᱤᱭᱳ ᱵᱟᱢ ᱡᱩᱛ ᱠᱷᱟᱡ ᱫᱚ ᱚᱠᱚᱭ ᱵᱟᱝ ᱠᱚ ᱵᱩᱡᱽ ᱫᱟᱲᱮᱭᱟᱜᱼᱟ ᱡᱮ ᱟᱢ ᱴᱟᱯᱟ ᱴᱩᱯ ᱠᱟᱱᱟ᱾ ᱟᱨ ᱱᱚᱝᱠᱟ ᱵᱷᱤᱰᱤᱭᱳ ᱡᱩᱛ ᱠᱟᱛᱮ ᱢᱮᱱᱫᱟ ᱡᱮ ᱱᱚᱣᱟ ᱱᱚᱝᱠᱟ ᱦᱤᱱᱫᱤ ᱛᱮᱢ ᱢᱮᱱᱫᱟ ᱡᱮ ᱱᱚᱣᱟ ᱤᱧ ᱫᱚ ᱵᱟᱨᱭᱟ ᱡᱤᱱᱤᱥᱤᱧ ᱠᱷᱚᱡᱚᱜᱼᱟ, ᱛᱚ ᱡᱚᱛᱚ ᱦᱚᱲ ᱠᱚ ᱵᱩᱡᱮᱫ ᱜᱮᱭᱟ ᱟᱢᱟᱜ ᱠᱮᱨᱮᱠᱴᱟᱨ ᱫᱚ ᱪᱮᱫ ᱠᱟᱱ ᱛᱟᱢᱟ᱾ ᱟᱢ ᱫᱚ ᱡᱟᱦᱟᱸᱢ ᱠᱚᱨᱟᱣ ᱫᱚ ᱪᱩᱠᱩ ᱛᱮ ᱠᱚᱨᱟᱣ ᱢᱮᱥᱮ ᱠᱮᱱᱮ, ᱥᱮ ᱫᱚ ᱵᱟᱝ ᱤᱱᱥᱴᱟᱜᱨᱟᱢ ᱨᱮ ᱦᱮᱡ ᱠᱟᱛᱮ ᱱᱚᱝᱨᱟᱢᱤᱢ ᱠᱚᱨᱟᱣ ᱮᱫᱟ, ᱱᱟᱹᱝᱴᱤ ᱜᱮ ᱱᱮ ᱟᱢ ᱪᱟᱞᱟᱣ ᱠᱟᱱᱟ ᱩᱱᱟᱹᱜ ᱜᱮ ᱪᱷᱤᱸᱫᱽᱨᱤ ᱜᱤᱨᱤᱢ ᱤᱭᱟᱹ ᱫᱚ ᱵᱟᱝ, ᱦᱟᱱᱮ ᱠᱨᱳᱢ ᱨᱮ ᱪᱟᱞᱟᱜ ᱢᱮ, ᱩᱱᱠᱩ ᱤᱝᱞᱤᱥ ᱦᱮᱨᱮᱞᱟᱜ ᱢᱚᱴᱟ ᱢᱚᱴᱟ ᱛᱟᱦᱮᱱᱟ, ᱩᱱᱠᱩᱣᱟᱜ ᱦᱟᱛᱟᱣ ᱛᱟᱠᱚ ᱢᱮ, ᱵᱩᱡᱽ ᱠᱮᱫᱟᱢ? ᱮᱱᱦᱚᱸ ᱤᱱᱥᱴᱟᱜᱨᱟᱢ ᱨᱮᱫᱚ ᱟᱞᱚᱢ ᱤᱭᱟᱹᱭᱟ, ᱦᱚᱲ ᱤᱭᱟᱹᱢ ᱥᱤᱠᱷᱟᱹᱣ, ᱤᱱᱥᱴᱟᱜᱨᱟᱢ ᱨᱤᱞᱥ ᱨᱮ ᱪᱮᱫ ᱡᱩᱛᱮᱢ ᱥᱤᱠᱷᱟᱹᱣ ᱪᱮᱫ ᱞᱮᱠᱟ ᱠᱚ ᱡᱩᱛᱟ, ᱪᱷᱤᱸᱫᱽᱨᱤ ᱡᱚᱛᱚ ᱢᱟᱱᱮ᱾ ᱛᱚ ᱡᱟᱭᱦᱳᱠ, ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱵᱷᱤᱰᱤᱭᱳ ᱡᱩᱫᱤ ᱵᱷᱟᱹᱞᱤ ᱯᱮ ᱟᱹᱭᱠᱟᱹᱣ ᱠᱷᱟᱱ ᱢᱤᱫᱴᱮᱱ ᱞᱟᱭᱤᱠ ᱮᱢᱟᱜ ᱯᱮ, ᱪᱮᱱᱮᱞ ᱡᱩᱫᱤ ᱱᱟᱣᱟ ᱠᱷᱟᱱ ᱪᱮᱱᱮᱞ ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱩᱛ ᱛᱮ ᱫᱟᱵᱟᱣ, ᱡᱟᱛᱮ ᱱᱚᱝᱠᱟᱱᱟᱜ ᱵᱷᱤᱰᱤᱭᱳ ᱡᱚᱛᱚ ᱠᱷᱚᱱ ᱞᱟᱦᱟ ᱨᱮᱯᱮ ᱧᱟᱢ᱾ ᱛᱚ ᱫᱮᱠᱷᱟ ᱦᱩᱭᱩᱜ ᱠᱟᱱᱟ ᱱᱚᱝᱠᱟ ᱮᱴᱟᱜ ᱵᱷᱤᱰᱤᱭᱳ ᱨᱮ, ᱛᱚᱠᱷᱚᱱ ᱜᱮ ᱴᱟᱴᱟ᱾